ᱦᱟᱭ ᱜᱟᱛᱮ ᱠᱚ, ᱡᱚᱛᱚ ᱠᱚᱜᱮ ᱥᱮᱛᱟᱜ ᱡᱚᱦᱟᱨ᱾ ᱱᱤᱛᱚᱜ ᱜᱤᱧ ᱵᱮᱨᱮᱫ ᱛᱩᱫᱩᱜ ᱠᱟᱱᱟ᱾ ᱛᱚ ᱪᱚᱞᱚ ᱵᱚᱱ, ᱱᱤᱛᱚᱜ ᱫᱚ ᱪᱟᱞᱟᱜ ᱦᱩᱭᱩᱜᱼᱟ ᱚᱱᱛᱮ ᱡᱚᱞᱟ ᱥᱮᱫ ᱠᱟᱹᱢᱤ᱾ ᱛᱚ ᱪᱚᱞᱚ ᱵᱚᱱ ᱜᱟᱛᱮ ᱠᱚ, ᱛᱮᱦᱮᱧ ᱪᱟᱞᱟᱜ ᱠᱟᱱᱟ ᱵᱚᱱ ᱱᱤᱛᱚᱜ ᱠᱟᱹᱢᱤ ᱥᱮᱫ ᱵᱚᱱ ᱪᱟᱞᱟᱣ ᱦᱤᱡᱩᱜᱼᱟ᱾ ᱧᱮᱞ ᱦᱚᱪᱚ ᱵᱚᱱᱟᱹᱧ, ᱡᱚᱛᱚ ᱦᱚᱲ ᱜᱮ ᱧᱮᱞ ᱛᱟᱵᱚᱱ ᱯᱮ ᱟᱞᱮ ᱥᱮᱫ ᱫᱚ ᱪᱮᱫ ᱞᱮᱠᱟ ᱠᱚ ᱠᱟᱹᱢᱤ ᱵᱟᱲᱟᱭᱟ᱾ ᱥᱮᱛᱟᱜ ᱨᱮ ᱪᱟᱞᱟᱜ ᱦᱩᱭᱩᱜ ᱠᱟᱱᱟ, ᱡᱮᱱᱚ ᱥᱚᱠᱟᱞ ᱨᱮ ᱦᱤᱡᱩᱜ ᱦᱩᱭᱩᱜᱼᱟ ᱚᱱᱟᱛᱮ᱾ ᱛᱚ ᱡᱚᱛᱚ ᱦᱚᱲ ᱠᱚ ᱪᱟᱞᱟᱣ ᱪᱟᱵᱟᱣ ᱠᱟᱱᱟ, ᱤᱧ ᱜᱮ ᱦᱟᱸᱜ ᱤᱧ ᱛᱟᱭᱱᱚᱢ ᱠᱟᱱᱟ᱾ ᱚᱱᱟ ᱞᱟᱹᱜᱤᱫ ᱛᱮᱜᱮ ᱛᱮᱦᱮᱧ ᱱᱚᱜᱼᱚᱭ ᱤᱧ ᱤᱫᱤᱭᱮᱫ ᱵᱚᱱᱟ, ᱧᱮᱞ ᱛᱟᱵᱚᱱ ᱯᱮ᱾ ᱪᱟᱞᱟᱜ ᱦᱩᱭᱩᱜᱼᱟ ᱰᱩᱵᱟᱹ ᱟᱲᱮ, ᱜᱟᱰᱟ ᱟᱲᱮ᱾ ᱛᱚ ᱥᱚᱸᱜᱮ ᱨᱮ ᱛᱟᱦᱮᱱ ᱛᱟᱵᱚᱱ ᱯᱮ ᱜᱟᱛᱮ ᱠᱚ, ᱟᱞᱚᱯᱮ ᱟᱹᱲᱤᱥᱚᱜ ᱛᱟᱵᱚᱱᱟ᱾ ᱧᱮᱞ ᱦᱚᱪᱚ ᱵᱚᱱᱟᱹᱧ ᱟᱞᱮ ᱥᱮᱱᱟᱜ ᱡᱚᱞᱟ ᱫᱤᱥᱚᱢ ᱦᱟᱸᱜ ᱧᱮᱞ ᱧᱟᱢᱚᱜ ᱠᱟᱱᱟ ᱫᱤᱠ ᱫᱤᱠ᱾ ᱱᱚᱜᱼᱚᱭ ᱜᱟᱛᱮ ᱠᱚ, ᱧᱮᱞ ᱫᱟᱯᱮ, ᱦᱮᱡ ᱦᱤᱡᱩᱜ ᱠᱟᱱᱟᱞᱤᱧ᱾ ᱱᱚᱜᱼᱚᱭ ᱱᱤᱛᱚᱜ ᱫᱚ ᱵᱟᱨ ᱦᱚᱲ ᱮᱱᱟᱞᱤᱧ, ᱟᱨ ᱢᱤᱫ ᱦᱚᱲ ᱫᱚ ᱞᱟᱦᱟ ᱠᱟᱱ ᱛᱟᱹᱞᱤᱧᱟ᱾ ᱟᱨ ᱱᱚᱜᱼᱚᱭ ᱟᱞᱮ ᱥᱮᱫ ᱫᱚ ᱱᱚᱜᱼᱚ ᱱᱚᱝᱠᱟ ᱦᱩᱲᱩ ᱠᱚ ᱪᱟᱥ ᱟᱵᱟᱫᱟ᱾ ᱱᱚᱜᱼᱚᱭ ᱧᱮᱞ ᱛᱟᱵᱚᱱ ᱯᱮ, ᱜᱚᱴᱟ ᱜᱮ ᱮᱠᱷᱮᱱ ᱦᱩᱲᱩ ᱪᱟᱥ ᱢᱮᱱᱟᱜᱼᱟ᱾ ᱛᱚ ᱤᱱᱟᱹ ᱥᱟᱶᱛᱮ ᱢᱮᱱᱮᱫ ᱠᱟᱱᱟ, ᱛᱮᱦᱮᱧ ᱡᱟᱦᱟᱸᱭ ᱠᱚ ᱡᱩᱫᱤ ᱟᱞᱮ ᱥᱮᱫ ᱱᱚᱣᱟ ᱪᱮᱫ ᱠᱚ ᱢᱮᱛᱟᱜ ᱠᱟᱱᱟ, ᱯᱟᱴ ᱥᱚᱵᱚᱜ ᱥᱮ ᱯᱟᱴ ᱥᱟᱞᱟ ᱵᱟᱯᱮ ᱧᱮᱞ ᱠᱟᱜ ᱠᱷᱟᱡ, ᱥᱚᱸᱜᱮ ᱨᱮ ᱛᱟᱦᱮᱱ ᱛᱟᱵᱚᱱ ᱯᱮ, ᱧᱮᱞ ᱛᱟᱵᱚᱱ ᱯᱮ᱾ ᱟᱞᱮ ᱥᱮᱫ ᱫᱚ ᱟᱹᱰᱤ ᱡᱩᱫᱟᱹ ᱠᱚ ᱥᱟᱞᱟᱭᱟ ᱛᱚ, ᱟᱫᱷᱚᱢ ᱡᱟᱭᱜᱟ ᱡᱟᱭᱜᱟᱧ ᱧᱮᱞ ᱠᱮᱫ ᱠᱚᱣᱟ, ᱥᱚᱵᱚᱜ ᱫᱟᱠᱚ, ᱢᱟᱱᱮ ᱫᱟᱜ ᱨᱮ ᱵᱚᱞᱚ ᱠᱟᱛᱮ ᱥᱚᱵᱚᱜ ᱢᱮᱱᱟᱜᱼᱟ᱾ ᱛᱚ ᱟᱞᱮ ᱥᱮᱫ ᱫᱚ ᱚᱱᱟ ᱫᱚ ᱵᱟᱝ ᱠᱟᱱᱟ, ᱟᱞᱮ ᱥᱮᱫ ᱫᱚ ᱞᱟᱲ ᱛᱮᱠᱚ ᱞᱟᱲᱟ, ᱡᱮᱴᱟ ᱠᱚ ᱢᱮᱱᱟ ᱞᱟᱲ ᱥᱟᱞᱟ, ᱥᱟᱞᱟᱭᱟᱠᱚ ᱟᱞᱮ ᱥᱮᱫ ᱫᱚ᱾ ᱦᱟᱱᱠᱩ ᱠᱚ ᱪᱟᱞᱟᱣ ᱠᱟᱱᱟ, ᱟᱭᱢᱟ ᱦᱚᱲ ᱧᱮᱞᱮᱫ ᱠᱚᱣᱟ ᱯᱮ ᱜᱷᱟᱴ ᱨᱮ, ᱩᱱᱠᱩ ᱧᱮᱞ ᱧᱟᱢᱚᱜ ᱠᱟᱱᱟ ᱠᱚ ᱥᱮ ᱵᱟᱝ? ᱛᱚ ᱟᱹᱞᱤᱧ ᱢᱟ ᱛᱮᱦᱮᱧ ᱢᱟᱞᱤᱧ ᱫᱮᱨᱤ ᱟᱠᱟᱱ, ᱡᱟᱹᱯᱤᱫ ᱵᱟᱹᱲᱛᱤ ᱠᱮᱫᱟᱞᱤᱧ ᱚᱱᱟᱛᱮ᱾ ᱰᱩᱵᱟᱹ ᱫᱟᱜ ᱦᱮᱡ ᱞᱮᱱᱟ ᱥᱮ, ᱰᱩᱵᱟᱹ ᱫᱟᱜ ᱢᱤᱫ ᱫᱤᱱ ᱨᱮᱜᱮ ᱟᱹᱰᱤ ᱡᱳᱨ ᱟᱸᱡᱮᱫ ᱪᱟᱞᱟᱣ ᱮᱱᱟ᱾ ᱧᱮᱞ ᱫᱟᱢ ᱚᱠᱟᱨᱮ ᱦᱮᱡ ᱞᱮᱱᱟ ᱰᱩᱵᱟᱹ ᱫᱟᱜ, ᱥᱟᱸᱭ ᱠᱟᱛᱮ ᱟᱸᱡᱮᱫ ᱮᱱᱟ᱾ ᱧᱮᱞ ᱯᱮ, ᱰᱩᱵᱟᱹ ᱫᱟᱜ ᱧᱮᱞᱚᱜ ᱠᱟᱱᱟ, ᱚᱸᱰᱮ ᱜᱮ ᱥᱟᱞᱟ ᱪᱟᱞᱟᱜ ᱦᱩᱭᱩᱜ ᱠᱟᱱᱟ, ᱦᱟᱱᱮ ᱡᱮᱴᱟ ᱡᱟᱹᱲᱤ ᱠᱚ ᱛᱤᱸᱜᱩ ᱟᱠᱟᱫ, ᱚᱸᱰᱮ ᱜᱮ ᱪᱟᱞᱟᱜ ᱦᱩᱭᱩᱜ ᱠᱟᱱᱟ᱾ ᱡᱟᱭᱜᱟ ᱡᱟᱭᱜᱟ ᱨᱮ ᱟᱭᱢᱟ ᱨᱚᱠᱚᱢ ᱥᱤᱥᱴᱮᱢ ᱢᱮᱱᱟᱜᱼᱟ, ᱟᱭᱢᱟ ᱨᱚᱠᱚᱢ ᱥᱤᱥᱴᱮᱢ ᱛᱮᱠᱚ ᱥᱟᱞᱟᱭᱟ᱾ ᱚᱠᱚᱭ ᱢᱟ ᱴᱟᱸᱜᱟ ᱨᱮᱠᱚ ᱥᱟᱞᱟᱭ, ᱚᱠᱚᱭ ᱢᱟ ᱫᱟᱜ ᱨᱮᱠᱚ ᱥᱟᱞᱟᱭ᱾ ᱟᱞᱮ ᱥᱮᱫ ᱫᱚ ᱠᱷᱟᱹᱞᱤ ᱫᱟᱜ ᱨᱮᱞᱮ ᱥᱟᱞᱟᱭᱟ ᱟᱞᱮ ᱫᱚ᱾ ᱦᱮᱸ, ᱟᱞᱮ ᱫᱚ ᱵᱚᱪᱷᱚᱨ ᱵᱚᱪᱷᱚᱨ ᱜᱮ ᱫᱟᱜ ᱨᱮ ᱥᱟᱞᱟ ᱯᱟᱹᱴᱤ ᱠᱟᱱᱟᱞᱮ᱾ ᱢᱟᱱᱮ ᱫᱟᱜ ᱨᱮᱫᱚ ᱪᱮᱫ, ᱜᱷᱟᱴ ᱞᱮ ᱵᱮᱱᱟᱣᱟ, ᱡᱟᱹᱲᱤ ᱞᱮ ᱫᱚᱦᱚᱭᱟ, ᱜᱷᱟᱴ ᱞᱮ ᱵᱮᱱᱟᱣᱟ᱾ ᱚᱱᱟ ᱞᱟᱹᱜᱤᱫ ᱛᱮ ᱢᱟᱱᱮ ᱠᱷᱩᱱᱴᱤ ᱞᱟᱜᱟᱜᱼᱟ ᱵᱟᱨᱭᱟ, ᱦᱟᱱᱮ ᱠᱷᱩᱱᱴᱤ ᱩᱱᱤ ᱵᱟᱨᱭᱟ ᱥᱟᱵ ᱛᱚᱨᱟᱭᱮᱫ ᱠᱟᱱᱟ, ᱩᱱᱤ ᱫᱚ ᱛᱮᱦᱮᱧ ᱠᱷᱚᱡ ᱜᱮ ᱪᱟᱞᱟᱜ ᱠᱟᱱᱟ ᱩᱱᱤ ᱫᱚ᱾ ᱩᱱᱤ ᱫᱚ ᱤᱧ ᱫᱟᱫᱟ ᱦᱚᱲ ᱠᱟᱱᱟᱭ᱾ ᱛᱚ ᱟᱨᱦᱚᱸ ᱧᱮᱞ ᱯᱮ, ᱚᱱᱠᱟ ᱯᱟᱴ ᱠᱚᱠᱚ ᱥᱟᱢᱴᱟᱣ ᱠᱟᱫᱟ ᱠᱚ ᱱᱤᱛᱚᱜ ᱫᱚ᱾ ᱧᱮᱞ ᱛᱟᱵᱚᱱ ᱯᱮ, ᱡᱮᱱᱚ ᱧᱤᱫᱟᱹ ᱡᱟᱦᱟᱸᱭ ᱟᱞᱚ ᱠᱚ ᱤᱫᱤ ᱛᱟᱱᱮᱡ, ᱚᱱᱟ ᱞᱟᱹᱜᱤᱫ ᱛᱮ᱾ ᱛᱚ ᱚᱱᱟ ᱥᱤᱛᱩᱝ ᱞᱮᱠᱷᱟᱡ ᱦᱟᱸᱜ ᱱᱚᱣᱟ ᱫᱚᱠᱚ ᱛᱟᱥᱮᱭᱟᱠᱚ ᱦᱟᱸᱜ ᱱᱤᱛᱚᱜ, ᱥᱤᱛᱩᱝ ᱞᱮᱠᱷᱟᱡ, ᱫᱤᱱ ᱯᱷᱟᱸᱠᱟ ᱞᱮᱠᱷᱟᱡ, ᱫᱤᱱ ᱥᱚᱠᱟᱞ ᱨᱮᱠᱷᱟᱡ᱾ ᱛᱚ ᱜᱟᱛᱮ ᱠᱚ, ᱧᱮᱞ ᱠᱮᱫᱟ ᱯᱮ, ᱱᱚᱜᱼᱚᱭ ᱞᱮ ᱛᱤᱭᱳᱜ ᱠᱮᱫᱟ ᱦᱟᱸᱜ, ᱛᱤᱭᱳᱜ ᱠᱤᱫᱟᱹᱧ ᱦᱟᱸᱜ᱾ ᱱᱤᱛᱚᱜ ᱦᱟᱹᱱᱠᱩ ᱠᱚ ᱦᱚᱲ ᱠᱚ ᱧᱮᱞᱚᱜ ᱠᱟᱱᱟ ᱢᱤᱫ ᱵᱟᱨ᱾ ᱛᱚ ᱪᱚᱞᱚ ᱵᱚᱱ ᱚᱱᱟ ᱥᱩᱨ ᱞᱟᱝ ᱪᱟᱞᱟᱣ ᱞᱮᱱ ᱜᱮ, ᱚᱱᱟ ᱥᱩᱨ ᱨᱤᱧ ᱩᱫᱩᱜ ᱟᱯᱮ ᱠᱟᱱᱟ ᱪᱮᱫ ᱞᱮᱠᱟ ᱠᱚ ᱪᱤᱠᱟᱹᱭᱟ, ᱜᱷᱟᱴ ᱠᱚ ᱵᱮᱱᱟᱣᱟ᱾ ᱛᱚ ᱪᱚᱞᱚ ᱵᱚᱱ ᱯᱷᱟᱴᱟᱯᱷᱟᱴ᱾ ᱛᱟᱭᱱᱚᱢ ᱠᱟᱹᱱᱟᱹᱧ ᱦᱟᱸᱜ ᱪᱮᱫ ᱦᱟᱸᱜ᱾ ᱱᱮᱛᱟᱨ ᱦᱚᱸ ᱚᱱᱠᱟ ᱡᱟᱹᱲᱤ ᱵᱚᱡᱷᱟ ᱠᱚ ᱤᱫᱤᱭᱟ᱾ ᱡᱟᱹᱲᱤ ᱵᱚᱡᱷᱟ ᱤᱫᱤ ᱠᱟᱛᱮᱫ ᱜᱷᱟᱴ ᱠᱚ ᱵᱮᱱᱟᱣᱟ᱾ ᱜᱷᱟᱴ ᱠᱚ ᱵᱮᱱᱟᱣᱮᱫ ᱠᱟᱱᱟ, ᱧᱮᱞ ᱫᱟᱯᱮ᱾ ᱟᱨᱮ ᱵᱟᱯ ᱨᱮ, ᱞᱚᱥᱚᱫ, ᱟᱹᱰᱤ ᱞᱚᱥᱚᱫ᱾ ᱵᱮᱠ ᱠᱮᱢᱮᱨᱟ ᱛᱮ ᱧᱮᱞ ᱦᱚᱪᱚᱭᱮᱫ ᱵᱚᱱᱟ᱾ ᱵᱚᱭᱦᱟ, ᱡᱟᱭᱜᱟ ᱢᱟᱯᱮ ᱫᱚᱠᱷᱚᱞ ᱪᱟᱵᱟ ᱠᱮᱜᱼᱟ᱾ ᱦᱟᱱᱟᱴᱟᱜ ᱨᱮ ᱡᱩᱡᱩ ᱥᱮ ᱵᱟᱝ, ᱦᱟᱱᱟᱴᱟᱜ ᱨᱮ? ᱱᱚᱜᱼᱚᱭ ᱯᱮ ᱧᱮᱞ ᱮᱫᱟ, ᱦᱚᱸᱜᱼᱚ ᱱᱚᱝᱠᱟ ᱠᱚ ᱵᱮᱱᱟᱣᱟ ᱟᱞᱮ ᱥᱮᱫ ᱫᱚ ᱜᱷᱟᱴ ᱠᱚ᱾ ᱦᱚᱸᱜᱼᱚ ᱱᱚᱝᱠᱟ ᱠᱚ ᱥᱟᱞᱟᱭᱟ᱾ ᱱᱚᱜᱼᱚᱭ ᱧᱮᱞ ᱛᱟᱵᱚᱱ ᱯᱮ, ᱱᱚᱜᱼᱚᱭ ᱠᱚ ᱥᱟᱞᱟ ᱵᱟᱲᱟ ᱟᱠᱟᱫ ᱱᱚᱝᱠᱟ ᱱᱚᱝᱠᱟ ᱛᱮ᱾ ᱠᱷᱟᱡ ᱫᱚᱭᱟ᱾ ᱵᱟᱠᱚ ᱦᱤᱡᱩᱜᱚᱜᱼᱟ᱾ ᱯᱷᱤᱨ ᱚᱸᱰᱮ ᱜᱮ ᱡᱩᱛᱩᱜᱼᱟ ᱭᱟ, ᱟᱨᱦᱚᱸ ᱟᱸᱡᱮᱫᱚᱜ ᱫᱚ ᱦᱟᱸᱜ᱾ ᱦᱮᱸ, ᱡᱟᱭᱜᱟ ᱵᱟᱹᱱᱩᱜᱼᱟ ᱚᱸᱰᱮ ᱜᱮ᱾ ᱥᱤᱫᱩᱜ ᱚᱥᱩᱵᱤᱫᱷᱟᱢ ᱠᱟᱫᱟ? ᱦᱟᱭ ᱜᱟᱛᱮ ᱠᱚ, ᱧᱮᱞᱮᱫ ᱠᱟᱱᱟ ᱯᱮ ᱱᱤᱛᱚᱜ ᱛᱮᱦᱮᱧ ᱫᱚ ᱟᱞᱮ ᱥᱮᱫ ᱫᱚ ᱫᱟᱜ ᱵᱟᱲᱟᱭᱮᱫ ᱠᱟᱱᱟ᱾ ᱛᱚ ᱵᱷᱟᱞᱮ ᱢᱚᱴᱟᱢᱩᱴᱤ ᱠᱟᱡᱟᱠ ᱜᱮ ᱫᱟᱜ ᱮᱫᱟ᱾ ᱛᱮᱦᱮᱧ ᱫᱟᱜ ᱤᱭᱟᱹᱛᱮ ᱛᱮᱦᱮᱧ ᱦᱮᱱᱟᱱᱟᱜ ᱯᱟᱴ ᱥᱟᱞᱟ ᱵᱷᱤᱰᱤᱭᱳ ᱵᱟᱹᱧ ᱩᱫᱩᱜ ᱫᱟᱲᱮᱭᱟᱜ ᱯᱮᱭᱟ, ᱢᱚᱡᱽ ᱛᱮ ᱵᱟᱹᱧ ᱩᱫᱩᱜ ᱫᱟᱲᱮᱭᱟᱜ ᱯᱮᱭᱟ ᱛᱮᱦᱮᱧ, ᱪᱮᱫᱟᱜ ᱥᱮ ᱠᱟᱡᱟᱠ ᱫᱟᱜ ᱮᱫ ᱠᱟᱱ ᱛᱟᱦᱮᱱᱟ᱾ ᱛᱚ ᱢᱳᱵᱟᱭᱤᱞ ᱢᱟ ᱤᱫᱤ ᱢᱟᱧ ᱤᱫᱤ ᱞᱮᱫ ᱜᱮ, ᱠᱤᱱᱛᱩ ᱠᱮᱨᱤ ᱵᱮᱜᱽ ᱦᱚᱸ ᱤᱫᱤ ᱫᱚᱧ ᱤᱫᱤ ᱞᱮᱫ ᱜᱮᱭᱟ᱾ ᱟᱫᱚ ᱚᱱᱮ ᱠᱮᱢᱮᱨᱟ ᱵᱟᱝ ᱢᱚᱡᱽ ᱵᱟᱝ ᱨᱟᱠᱟᱵᱚᱜ ᱠᱟᱱ ᱛᱮ ᱵᱟᱹᱧ ᱩᱫᱩᱜ ᱫᱟᱲᱮᱭᱟᱜ ᱯᱮᱭᱟ᱾ ᱤᱱᱟᱹᱜ ᱥᱟᱺᱜᱤᱧ ᱨᱮᱜᱮ ᱫᱟᱜ ᱦᱮᱡ ᱮᱱᱟ, ᱫᱟᱜ ᱤᱭᱟᱹᱛᱮ ᱵᱟᱹᱧ ᱫᱮᱠᱷᱟᱣ ᱫᱟᱲᱮᱭᱟᱜ ᱯᱮᱭᱟ᱾ ᱟᱫᱚ ᱚᱲᱟᱜ ᱤᱧ ᱦᱮᱡ ᱮᱱᱟ, ᱮᱱᱟᱱ ᱨᱮᱜᱮᱧ ᱦᱮᱡ ᱠᱟᱱᱟ, ᱢᱚᱴᱟᱢᱩᱴᱤ 1ᱴᱟ ᱫᱤᱠᱮ, 12ᱴᱟ 1ᱴᱟ ᱫᱤᱠᱮᱧ ᱦᱮᱡ ᱠᱟᱱᱟ᱾ ᱟᱫᱚ ᱦᱮᱡ ᱠᱟᱛᱮ ᱰᱟᱹᱵᱽᱨᱟᱹ ᱥᱟᱯᱷᱟᱭᱮᱱᱟᱹᱧ, ᱰᱟᱹᱵᱽᱨᱟᱹ ᱥᱟᱯᱷᱟ ᱵᱟᱲᱟ ᱠᱟᱛᱮ ᱱᱚᱜᱼᱚᱭ ᱱᱤᱛᱚᱜ ᱫᱚ ᱚᱲᱟᱜ ᱨᱮᱜᱮ ᱢᱤᱱᱟᱹᱧᱟ᱾ ᱛᱚ ᱜᱟᱛᱮ ᱠᱚ, ᱞᱟᱹᱭ ᱛᱟᱵᱚᱱ ᱯᱮ ᱛᱮᱦᱮᱧ ᱟᱯᱮ ᱪᱮᱫ ᱞᱮᱠᱟ ᱦᱮᱱᱟᱜ ᱯᱮᱭᱟ ᱵᱟᱹᱱᱩᱜ ᱯᱮᱭᱟ, ᱟᱨ ᱟᱯᱮ ᱥᱮᱫ ᱫᱟᱜ ᱮᱫᱟᱭ ᱥᱮ ᱵᱟᱭ ᱫᱟᱜ ᱮᱫᱟ? ᱧᱮᱞᱮᱫ ᱠᱟᱱᱟ ᱯᱮ ᱟᱞᱮ ᱥᱮᱫ ᱫᱚ ᱫᱟᱜ ᱮᱫ ᱠᱟᱱᱟ, ᱴᱟᱯᱟ ᱴᱤᱯᱤ ᱡᱚᱨᱚᱜ ᱠᱟᱱᱟ᱾ ᱫᱟᱜ ᱠᱮᱫᱟᱭ ᱠᱟᱡᱟᱠ, ᱢᱚᱴᱟᱢᱩᱴᱤ ᱵᱷᱟᱞᱮ ᱜᱮ ᱫᱟᱜ ᱠᱮᱫᱟ᱾ ᱱᱚᱜᱼᱚᱭ ᱫᱟᱜ ᱡᱚᱨᱚᱜ ᱠᱟᱱᱟ, ᱧᱮᱞ ᱯᱮ᱾ ᱟᱯᱮ ᱥᱮᱫ ᱪᱮᱫ ᱞᱮᱠᱟᱭ ᱫᱟᱜ ᱮᱫᱟ ᱞᱟᱹᱭ ᱯᱮ ᱜᱟᱛᱮ ᱠᱚ᱾ ᱟᱞᱮ ᱥᱮᱫ ᱢᱟ ᱫᱟᱜ ᱮᱫ ᱠᱟᱱ ᱜᱮ, ᱢᱚᱴᱟᱢᱩᱴᱤ ᱵᱷᱟᱞᱮ ᱜᱮ ᱫᱟᱜ ᱮᱫ ᱠᱟᱱᱟ᱾ ᱠᱟᱡᱟᱠ ᱮ ᱫᱟᱜ ᱵᱟᱲᱟ ᱠᱮᱫᱟ, ᱱᱤᱛᱚᱜ ᱫᱚ ᱛᱷᱤᱨ ᱧᱚᱜ ᱠᱟᱫᱟ ᱛᱷᱚᱲᱟ ᱜᱟᱱ᱾ ᱟᱫᱚ ᱱᱤᱛᱚᱜ ᱫᱚ ᱚᱲᱟᱜ ᱨᱮᱜᱮ ᱢᱤᱱᱟᱹᱧᱟ, ᱪᱮᱫ ᱮᱢ ᱪᱤᱠᱟᱹᱭᱟ? ᱧᱮᱞᱮᱫ ᱠᱟᱱ ᱜᱤᱭᱟᱹᱧ ᱦᱟᱸᱜ ᱪᱮᱫ ᱤᱧ ᱪᱤᱠᱟᱹᱭᱟ᱾ ᱛᱚ ᱥᱚᱸᱜᱮ ᱨᱮ ᱛᱟᱦᱮᱱ ᱯᱮ ᱜᱟᱛᱮ ᱠᱚ, ᱟᱨ ᱱᱚᱣᱟ ᱪᱮᱱᱮᱞ ᱨᱮ ᱡᱩᱫᱤ ᱡᱟᱦᱟᱸᱭ ᱜᱮ ᱱᱟᱣᱟ ᱜᱮᱯᱮ ᱧᱮᱞᱮᱫ ᱠᱟᱱ ᱠᱷᱟᱡ, ᱛᱚ ᱚᱵᱚᱥᱥᱳᱭ ᱯᱮ ᱥᱟᱵᱥᱠᱨᱟᱭᱤᱵ ᱛᱟᱵᱚᱱᱟ, ᱟᱨ ᱵᱷᱤᱰᱤᱭᱳ ᱡᱩᱫᱤ ᱢᱚᱡᱽ ᱯᱮ ᱟᱹᱭᱠᱟᱹᱣ ᱠᱷᱟᱱ ᱞᱟᱭᱤᱠ ᱟᱞᱚ ᱯᱮ ᱦᱤᱲᱤᱧ ᱢᱟ᱾ ᱟᱯᱮᱭᱟᱜ ᱢᱤᱫᱴᱮᱡ ᱥᱟᱯᱳᱨᱴ, ᱟᱯᱮᱭᱟᱜ ᱢᱤᱫᱴᱮᱡ ᱞᱟᱭᱤᱠ ᱛᱮᱜᱮ ᱤᱧ ᱢᱤᱫᱴᱮᱡ ᱢᱳᱴᱤᱵᱷᱮᱥᱚᱱ ᱤᱧ ᱧᱟᱢ ᱫᱟᱲᱮᱭᱟᱜ ᱠᱟᱱᱟ᱾ ᱛᱮᱦᱮᱧ ᱟᱯᱮ ᱪᱮᱫ ᱞᱮᱠᱟ ᱯᱮ ᱠᱚᱢᱮᱱᱴᱟ, ᱚᱱᱠᱟᱱ ᱵᱷᱤᱰᱤᱭᱳ ᱛᱮᱦᱮᱧ ᱟᱹᱜᱩ ᱫᱟᱲᱮᱭᱟᱯᱮ ᱜᱟᱛᱮ ᱠᱚ᱾ ᱤᱧ ᱟᱯᱮ ᱠᱚ ᱞᱟᱹᱜᱤᱫ ᱛᱮᱜᱮ ᱛᱮᱦᱮᱧ ᱱᱤᱱᱟᱹᱜ ᱤᱧ ᱢᱮᱦᱱᱚᱛᱚᱜ ᱠᱟᱱᱟ, ᱟᱯᱮ ᱠᱚ ᱥᱟᱶ ᱥᱚᱸᱜᱮ ᱨᱮ ᱛᱟᱦᱮᱱ ᱞᱟᱹᱜᱤᱫ ᱛᱮ ᱛᱮᱦᱮᱧ ᱱᱚᱣᱟ ᱵᱷᱤᱰᱤᱭᱳᱧ ᱟᱹᱜᱩ ᱠᱟᱜᱼᱟ ᱜᱟᱛᱮ ᱠᱚ᱾ ᱛᱮᱦᱮᱧ ᱟᱯᱮᱭᱟᱜ ᱜᱚᱲᱚ ᱫᱟᱲᱮ ᱛᱮᱜᱮ ᱛᱮᱦᱮᱧ ᱟᱯᱮ ᱜᱮᱯᱮ ᱞᱟᱹᱭᱟᱹᱧᱟ, ᱟᱯᱮᱭᱟᱜ ᱫᱟᱭᱟ ᱫᱩᱞᱟᱹᱲ ᱛᱮ ᱛᱮᱦᱮᱧ ᱱᱤᱱᱟᱹᱜ ᱰᱷᱮᱨ ᱵᱷᱤᱰᱤᱭᱳᱧ ᱵᱮᱱᱟᱣ ᱫᱟᱲᱮ ᱠᱮᱫᱟ, ᱥᱮ ᱱᱤᱱᱟᱹᱜ ᱜᱟᱱᱤᱧ ᱞᱟᱦᱟ ᱫᱟᱲᱮᱭᱟᱫᱟ ᱛᱮᱦᱮᱧ᱾ ᱚᱱᱮ ᱠᱚ ᱢᱮᱱᱟ ᱛᱮᱦᱮᱧ ᱟᱨᱦᱚᱸ ᱚᱱᱠᱟᱜᱮ ᱟᱯᱮᱭᱟᱜ ᱜᱚᱲᱚ ᱫᱟᱲᱮ ᱛᱮ ᱛᱮᱦᱮᱧ ᱟᱨᱦᱚᱸ ᱡᱮᱱᱚ 1000ᱴᱤ ᱥᱟᱵᱥᱠᱨᱟᱭᱵᱟᱨ ᱤᱧ ᱟᱥᱟᱜ ᱠᱟᱱᱟ ᱟᱯᱮ ᱴᱷᱮᱱ ᱛᱮᱦᱮᱧ᱾ ᱢᱚᱴᱟᱢᱩᱴᱤ 800 ᱪᱮᱛᱟᱱ ᱨᱮ ᱛᱮᱦᱮᱧ ᱥᱟᱵᱥᱠᱨᱟᱭᱵᱟᱨ ᱢᱮᱱᱟᱜ ᱠᱚᱣᱟ᱾ 1000 ᱜᱚᱴᱮᱡ ᱥᱟᱵᱥᱠᱨᱟᱭᱵᱟᱨ ᱠᱩᱞᱟᱹᱣ ᱠᱚ ᱛᱤᱧ ᱯᱮ, ᱚᱱᱟ ᱵᱷᱤᱛᱨᱤ ᱨᱮ 4000 ᱜᱷᱚᱱᱴᱟ ᱣᱟᱪ ᱴᱟᱭᱤᱢ ᱦᱚᱸ ᱠᱩᱞᱟᱹᱣ ᱜᱚᱫ ᱠᱟᱹᱛᱤᱧ ᱯᱮ᱾ ᱚᱱᱟ ᱜᱮ ᱛᱮᱦᱮᱧ ᱟᱯᱮ ᱴᱷᱮᱱ ᱟᱥᱟᱜ ᱠᱟᱱᱟ ᱜᱟᱛᱮ ᱠᱚ᱾ ᱛᱚ ᱚᱱᱟ ᱥᱟᱶᱛᱮ ᱛᱮᱦᱮᱧ ᱱᱚᱜᱼᱚᱭ ᱯᱮ ᱧᱮᱞᱮᱫ ᱠᱟᱱ ᱜᱮᱭᱟ, ᱛᱮᱦᱮᱧ ᱱᱚᱣᱟ ᱫᱚ ᱚᱲᱟᱜ ᱨᱮᱜᱮ ᱢᱮᱱᱟᱜ ᱞᱤᱧᱟ ᱛᱮᱦᱮᱧ ᱫᱚ᱾ ᱪᱚᱞᱚ ᱵᱚᱱ ᱧᱮᱞ ᱛᱤᱭᱳᱜ ᱜᱮᱭᱟ ᱛᱮᱦᱮᱧ ᱚᱲᱟᱜ ᱦᱚᱲ ᱪᱮᱫ ᱠᱚ ᱪᱤᱠᱟᱹᱭᱮᱫ ᱛᱟᱞᱮᱭᱟ, ᱛᱮᱦᱮᱧ ᱧᱮᱞ ᱠᱚᱣᱟ ᱵᱚᱱ᱾ ᱚᱲᱟᱜ ᱵᱚᱞᱚ ᱦᱟᱸᱜ᱾ ᱚᱲᱟᱜ ᱫᱚ ᱧᱩᱛ ᱜᱮᱭᱟ, ᱧᱩᱛ ᱜᱮ ᱧᱮᱞᱚᱜ ᱠᱟᱱᱟ ᱚᱲᱟᱜ ᱫᱚ᱾ ᱧᱮᱞ ᱴᱷᱤᱠᱚᱜᱼᱟ ᱥᱮ ᱵᱟᱝ? ᱚᱲᱟᱜ ᱦᱚᱲ ᱫᱚ ᱜᱤᱛᱤᱡ ᱠᱟᱱ ᱛᱟᱦᱮᱱᱟ᱾ ঘুমাই গেছে। ᱞᱟᱸᱜᱟ᱾ ᱧᱩᱛ ᱜᱮ ᱢᱟ ᱧᱮᱞᱚᱜ ᱠᱟᱱ᱾ ᱞᱟᱸᱜᱟ ᱫᱩᱨᱵᱚᱞ ᱦᱚᱭᱮ ᱜᱮᱪᱷᱮ᱾ ᱞᱟᱸᱜᱟ ᱪᱟᱵᱟᱣ ᱠᱟᱱᱟᱞᱤᱧ ᱦᱟᱸᱜ ᱵᱟᱱᱟ ᱦᱚᱲ ᱜᱮ ᱛᱮᱦᱮᱧ᱾ ᱚᱱᱟ ᱫᱚ ᱡᱟᱱᱞᱟ ᱥᱮᱫ, ᱵᱟᱯ ᱨᱮ, ᱫᱟᱜ ᱮᱫ ᱠᱟᱱᱟ ᱵᱷᱟᱞᱮ ᱜᱮᱛᱚ᱾ ᱫᱟᱜ ᱫᱟᱜ ᱪᱮᱫ ᱮᱢ ᱪᱮᱠᱟ, ᱚᱱᱟ ᱛᱮᱞᱤᱧ ᱜᱤᱛᱤᱡ ᱵᱟᱲᱟᱭ ᱠᱟᱱᱟ᱾ ᱜᱤᱛᱤᱡ ᱠᱟᱱ ᱛᱟᱹᱞᱤᱧᱟ, ᱧᱮᱞ ᱯᱮ, ᱧᱮᱞ ᱧᱟᱢᱚᱜ ᱠᱟᱱᱟ ᱥᱮ ᱵᱟᱝ? ᱟᱯᱮ ᱜᱮ ᱠᱚᱢᱮᱱᱴ ᱨᱮ ᱞᱟᱹᱭ ᱯᱮ ᱜᱟᱛᱮ ᱠᱚ, ᱟᱯᱮ ᱥᱮᱫ ᱫᱟᱜ ᱫᱟᱭ ᱪᱮᱫ ᱞᱮᱠᱟ, ᱫᱟᱜ ᱫᱟᱭ ᱪᱮᱫ ᱞᱮᱠᱟ, ᱰᱩᱵᱟᱹᱣ ᱠᱟᱜ ᱟᱞᱮ ᱥᱮᱫ? ᱟᱞᱮ ᱥᱮᱫ ᱢᱟ ᱢᱚᱴᱟᱢᱩᱴᱤ ᱵᱷᱟᱞᱮ ᱜᱮ ᱰᱩᱵᱟᱹᱣ ᱠᱟᱫᱟ ᱵᱷᱟᱞᱮ ᱜᱮ᱾ ᱡᱮᱦᱮᱛᱩ ᱮᱱᱟᱱᱤᱧ ᱩᱫᱩᱜ ᱟᱫ ᱯᱮ ᱛᱟᱦᱮᱱᱟ, ᱧᱮᱞ ᱞᱮᱫᱟ ᱯᱮ ᱥᱮ ᱵᱟᱯᱮ ᱧᱮᱞ ᱞᱮᱫᱟ? ᱛᱚ ᱧᱮᱞ ᱨᱮᱱᱟᱜ ᱨᱤᱠᱟᱹᱭ ᱯᱮ ᱫᱚᱦᱲᱟ ᱠᱷᱚᱱ ᱟᱨᱦᱚᱸ᱾ ᱦᱮᱸ, ᱟᱨ ᱱᱤᱛᱚᱜ ᱫᱚ ᱟᱸᱡᱮᱫᱚᱜ ᱠᱟᱱᱟ ᱰᱩᱵᱟᱹ ᱫᱟᱜ ᱦᱚᱸ, ᱟᱨ ᱢᱚᱴᱟᱢᱩᱴᱤ ᱱᱚᱝᱠᱟ ᱟᱨ 5-6 ᱫᱤᱱᱮ ᱫᱟᱜ ᱞᱮᱠᱷᱟᱡ ᱯᱟᱥᱮᱡ ᱢᱚᱴᱟᱢᱩᱴᱤ ᱟᱞᱮ ᱦᱚᱸᱞᱮ ᱰᱩᱵᱟᱹ ᱛᱤᱭᱳᱜ ᱠᱚᱣᱟ ᱯᱟᱥᱮᱡ᱾ ᱟᱫᱚ ᱦᱚᱸᱜᱼᱚᱭ ᱱᱤᱛᱚᱜ ᱫᱚ ᱛᱷᱤᱨ ᱛᱷᱤᱨ ᱛᱮ ᱱᱤᱛᱚᱜ ᱫᱚ ᱟᱸᱡᱮᱫᱚᱜ ᱠᱟᱱᱛᱮ ᱵᱟᱞᱮ ᱰᱩᱵᱟᱹ ᱛᱤᱭᱳᱜ ᱠᱟᱱᱟ᱾ ᱛᱚ ᱦᱚᱨᱚᱜ ᱠᱟᱱᱟ ᱱᱤᱛᱚᱜ ᱰᱩᱵᱟᱹ ᱫᱟᱜ ᱦᱚᱸ᱾ ᱟᱨ ᱜᱟᱛᱮ ᱠᱚ, ᱪᱮᱫ ᱯᱮ ᱪᱮᱠᱟ ᱵᱟᱲᱟᱭᱮᱫᱟ ᱟᱯᱮ ᱠᱚ? ᱠᱚᱢᱮᱱᱴ ᱨᱮ ᱞᱟᱹᱭ ᱛᱟᱵᱚᱱ ᱯᱮ᱾ ᱛᱮᱦᱮᱧ ᱟᱹᱞᱤᱧ ᱢᱟ ᱦᱚᱸᱜᱼᱚᱭ ᱞᱤᱧ ᱜᱤᱛᱤᱡ ᱵᱟᱲᱟᱭ ᱠᱟᱱ ᱫᱟᱜ ᱟᱹᱲᱤᱥ ᱛᱮ, ᱫᱟᱜ ᱮᱫ ᱠᱟᱱᱛᱮ ᱪᱮᱫ ᱮᱢ ᱪᱮᱠᱟᱭᱟ, ᱠᱟᱹᱢᱤ ᱦᱚᱸ ᱵᱟᱹᱱᱩᱜᱼᱟ ᱱᱤᱛᱚᱜ᱾ ᱛᱮᱦᱮᱧ ᱟᱯᱮ ᱠᱚ ᱥᱟᱶ ᱥᱚᱸᱜᱮ ᱨᱮ ᱛᱮᱦᱮᱧ ᱡᱚᱯᱲᱟᱜ ᱞᱟᱹᱜᱤᱫ ᱛᱮ ᱛᱮᱦᱮᱧ ᱱᱚᱣᱟ ᱵᱷᱤᱰᱤᱭᱳ ᱞᱤᱧ ᱟᱹᱜᱩ ᱠᱟᱜᱼᱟ ᱜᱟᱛᱮ ᱠᱚ, ᱛᱮᱦᱮᱧ ᱟᱯᱮᱭᱟᱜ ᱫᱟᱭᱟ ᱫᱩᱞᱟᱹᱲ ᱧᱟᱢ ᱞᱟᱹᱜᱤᱫ ᱛᱮ᱾ ᱢᱟ ᱛᱮᱦᱮᱧ ᱟᱯᱮ ᱡᱩᱫᱤ ᱱᱚᱣᱟ ᱵᱷᱤᱰᱤᱭᱳ ᱢᱚᱡᱽ ᱯᱮ ᱟᱹᱭᱠᱟᱹᱣ ᱠᱷᱟᱡ ᱚᱵᱚᱥᱥᱳᱭ ᱯᱮ ᱞᱟᱭᱤᱠ ᱛᱟᱵᱚᱱᱟ ᱟᱨ ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱢᱟ ᱛᱮᱦᱮᱧ ᱠᱚᱢᱮᱱᱴ ᱵᱚᱠᱥ ᱟᱞᱚ ᱯᱮ ᱦᱤᱲᱤᱧ ᱛᱟᱵᱚᱱᱟ᱾ ᱢᱟ ᱛᱮᱦᱮᱧ ᱱᱚᱣᱟ ᱜᱮ ᱛᱮᱦᱮᱧ ᱟᱯᱮ ᱴᱷᱮᱱ ᱤᱧ ᱜᱚᱲᱚᱧ ᱥᱟᱯᱳᱨᱴ ᱤᱧ ᱠᱷᱚᱡ ᱡᱚᱝ ᱠᱟᱱᱟ ᱛᱮᱦᱮᱧ᱾ ᱢᱟ ᱛᱚᱵᱮ ᱱᱤᱛᱚᱜ ᱫᱚ ᱱᱚᱣᱟ ᱵᱷᱤᱰᱤᱭᱳᱧ ᱢᱩᱪᱟᱹᱫ ᱮᱫ ᱛᱟᱵᱚᱱᱟ᱾ ᱛᱮᱦᱮᱧ ᱟᱨᱚ ᱵᱚᱱ ᱧᱟᱯᱟᱢᱟ ᱦᱟᱸᱜ ᱛᱟᱭᱱᱚᱢ ᱵᱷᱤᱰᱤᱭᱳ ᱨᱮ᱾ ᱢᱟ ᱛᱚᱵᱮ ᱡᱚᱛᱚ ᱠᱚᱜᱮ ᱡᱚᱦᱟᱨ᱾